ᱥᱟᱱᱟᱢ ᱠᱚᱜᱮ ᱡᱚᱦᱟᱨ, ᱤᱧ ᱜᱮ ᱨᱟᱢᱫᱟᱥ ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱥᱮᱛᱟᱜ ᱥᱮᱛᱟᱜ ᱵᱮᱨᱮᱫ ᱦᱩᱭ ᱠᱟᱱᱟ ᱱᱟᱦᱟᱜ᱾ ᱛᱚ ᱱᱤᱛᱚᱜ ᱜᱤᱧ ᱵᱮᱨᱮᱫ ᱠᱟᱱᱟ, ᱴᱟᱭᱤᱢ ᱵᱟᱡᱟᱜ ᱠᱟᱱᱟ ᱟᱹᱰᱤ ᱜᱟᱱ, 7ᱴᱟ ᱜᱟᱱ ᱱᱟᱦᱟᱜ᱾ ᱛᱚ ᱱᱚᱜᱼᱚᱭ ᱱᱤᱝᱠᱟᱹ ᱧᱮᱞᱚᱜ ᱠᱟᱱᱟ ᱱᱟᱦᱟᱜ᱾ ᱛᱚ ᱧᱮᱞᱮᱫᱼᱟ ᱵᱚᱱ᱾ ᱛᱚ ᱛᱮᱦᱮᱧᱟᱜ ᱵᱞᱚᱜ ᱨᱮ ᱪᱮᱫ ᱪᱮᱠᱟ ᱦᱩᱭᱩᱜ ᱠᱟᱱᱟ ᱱᱟᱦᱟᱜ, ᱪᱚᱞᱚ ᱢᱟᱲᱟᱝ ᱥᱮᱫ ᱜᱮ ᱞᱟᱹᱭᱟᱭ᱾ ᱟᱨ ᱵᱞᱚᱜ ᱠᱚᱱᱴᱤᱱᱤᱭᱩ ᱨᱮᱜᱮ ᱛᱟᱦᱮᱱ ᱢᱟ ᱛᱟᱵᱚᱱ᱾ ᱟᱨ ᱡᱟᱦᱟᱸᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱦᱟᱛᱟᱲᱟ ᱯᱮ᱾ ᱱᱩᱭ ᱯᱮ ᱧᱮᱞ ᱞᱮᱠᱷᱟᱱ ᱜᱮ ᱩᱱᱤ ᱫᱚ ᱟᱞᱮ ᱵᱤᱴᱤ ᱠᱟᱱᱟᱭ᱾ ᱥᱮᱛᱟᱜ ᱥᱮᱛᱟᱜ ᱵᱮᱨᱮᱫ ᱠᱟᱛᱮᱫ ᱱᱟᱣᱟ ᱢᱳᱵᱟᱭᱤᱞ ᱜᱮ ᱠᱚᱧ ᱠᱟᱱᱟ ᱛᱟᱦᱮᱱᱟ᱾ ᱢᱟᱱᱮ ᱱᱟᱣᱟ ᱢᱳᱵᱟᱭᱤᱞ ᱫᱮᱠᱷᱟᱣ ᱧᱚᱜ ᱟᱹᱧ ᱢᱮ, ᱯᱷᱤᱞᱢ ᱠᱚ᱾ ᱚᱞ ᱦᱚᱸ ᱵᱟᱭ ᱚᱞᱚᱜ ᱠᱟᱱᱟ᱾ ᱥᱠᱩᱞᱮᱢ ᱥᱮᱱᱚᱜᱼᱟ ᱪᱮ ᱵᱟᱝ ᱛᱮᱦᱮᱧ? ᱥᱮᱱᱚᱜ ᱟᱢ? ᱯᱚᱨᱤᱠᱠᱷᱟ ᱛᱟᱯᱮ ᱪᱟᱵᱟᱭᱮᱱᱟ? ᱪᱟᱵᱟᱭᱮᱱᱟ᱾ ᱯᱚᱨᱤᱠᱠᱷᱟ ᱛᱟᱠᱚ ᱪᱟᱵᱟ ᱟᱠᱟᱱᱟ᱾ ᱟᱨ ᱠᱚᱢ ᱫᱷᱟᱨᱟ ᱯᱟᱞᱮ ᱫᱚᱦᱚ ᱜᱚᱫ ᱠᱟᱜᱼᱟ᱾ ᱛᱤᱱᱟᱹᱜ ᱮᱢ ᱫᱚᱦᱚ ᱠᱮᱜᱼᱟ? ᱛᱤᱱᱟᱹᱜ ᱱᱚᱢᱵᱚᱨ ᱮᱢ ᱫᱚᱦᱚ ᱠᱮᱜᱼᱟ? 3.35᱾ 3.35 ᱫᱚᱦᱚ ᱠᱟᱜᱼᱟᱭ᱾ ᱟᱪᱪᱷᱟ, ᱚᱱᱮ ᱚᱱᱠᱟ ᱱᱟᱦᱟᱜ ᱱᱩᱭ ᱯᱟᱹᱲᱩᱣᱟᱹ ᱫᱷᱟᱨᱟ ᱫᱟᱬᱟᱱ ᱜᱮ ᱫᱟᱬᱟᱱᱟᱭ ᱡᱟᱹᱥᱛᱤ, ᱚᱞ ᱦᱚᱸ ᱵᱟᱭ ᱚᱞᱚᱜᱼᱟ᱾ ᱦᱟᱱᱛᱮ ᱫᱟᱹᱲᱮᱜᱼᱟᱭ᱾ ᱛᱚ ᱱᱤᱛᱚᱜ ᱵᱟᱲᱜᱮ ᱥᱮᱫ ᱤᱧ ᱚᱰᱚᱠ ᱟᱠᱟᱱᱟ᱾ ᱱᱚᱜᱼᱚᱭ ᱱᱤᱝᱠᱟᱹ ᱢᱮᱱᱟᱜᱼᱟ ᱟᱞᱮᱭᱟᱜ ᱵᱟᱲᱜᱮ᱾ ᱵᱟᱲᱜᱮ ᱱᱚᱜᱼᱚᱭ ᱱᱤᱝᱠᱟᱹ ᱱᱟᱦᱟᱜ᱾ ᱱᱟᱛᱮ ᱨᱮ ᱤᱧ ᱦᱚᱯᱚᱱ, ᱤᱧ ᱟᱭᱳ ᱛᱟᱹᱠᱤᱱ ᱠᱤᱱ ᱠᱟᱹᱢᱤ ᱵᱟᱲᱟᱭ ᱠᱟᱱᱟ᱾ ᱛᱚ ᱚᱱᱛᱮᱧ ᱫᱮᱠᱷᱟᱣ ᱟᱵᱤᱱᱟ, ᱫᱮᱠᱷᱟᱣ ᱟᱯᱮ ᱮᱴᱟᱜ ᱜᱤᱧ ᱢᱮᱱᱟ ᱤᱧ ᱦᱚᱸ᱾ ᱛᱚ ᱫᱮᱠᱷᱟᱣ ᱟᱯᱮ ᱠᱟᱱᱟ ᱱᱟᱦᱟᱜ ᱤᱧ ᱟᱭᱳ ᱛᱟᱹᱠᱤᱱ ᱪᱮᱫ ᱠᱤᱱ ᱠᱟᱹᱢᱤᱭᱮᱫᱼᱟ, ᱤᱧ ᱦᱟᱛᱚᱢ ᱟᱨ ᱤᱧ ᱟᱭᱳ᱾ ᱟᱨ ᱱᱩᱭ ᱫᱟᱬᱟ ᱵᱟᱲᱟᱭ ᱠᱟᱱᱟᱭ᱾ ᱴᱤᱭᱩᱥᱚᱱ ᱫᱚᱢ ᱥᱮᱱᱚᱜᱼᱟ ᱴᱤᱭᱩᱥᱚᱱ? ᱛᱤᱱ ᱨᱮ? 6ᱴᱟ ᱨᱮ᱾ ᱱᱤᱛᱚᱜ ᱫᱚ? ᱱᱤᱛᱚᱜ ᱫᱚ ᱵᱟᱝ᱾ ᱟᱪᱪᱷᱟ, ᱴᱷᱤᱠ ᱜᱮᱭᱟ ᱛᱚᱠᱷᱚᱱ᱾ ᱟᱫᱚᱧ ᱥᱮᱱᱚᱜ ᱠᱟᱱᱟ ᱫᱮᱠᱷᱟ ᱠᱚᱨᱮ᱾ ᱛᱚ ᱥᱮᱛᱟᱜ ᱥᱮᱛᱟᱜ ᱨᱮ ᱵᱷᱟᱹᱭ ᱫᱟᱠᱟ ᱠᱚ ᱪᱚᱸᱫᱟ ᱟᱠᱟᱫ ᱞᱮᱭᱟ, ᱵᱟᱲᱜᱮ ᱥᱮᱫ ᱨᱮᱠᱚ ᱪᱚᱸᱫᱟ ᱟᱠᱟᱫᱼᱟ᱾ ᱧᱮᱞᱮᱫ ᱜᱮᱭᱟ ᱯᱮ᱾ ᱱᱚᱜᱼᱚᱭ ᱱᱤᱝᱠᱟᱹ ᱥᱟᱦᱟᱱ ᱛᱮᱜᱮ ᱞᱮ ᱪᱚᱸᱫᱟᱭᱟ ᱦᱟᱸᱜ ᱫᱟᱠᱟ ᱠᱚᱫᱚ᱾ ᱟᱨ ᱱᱟᱛᱮ ᱨᱮ ᱤᱧ ᱟᱭᱳ ᱦᱟᱥᱟᱭ ᱥᱤᱯᱤᱭᱮᱫᱼᱟ, ᱧᱮᱞᱮ ᱠᱟᱱ ᱜᱮᱭᱟ ᱯᱮ᱾ ᱟᱫᱚ ᱚᱠᱚᱭ ᱧᱟᱢᱟ? ᱦᱮᱸ ᱵᱟ? ᱛᱚ ᱵᱟᱭ ᱠᱚᱭᱚᱜ ᱤᱧᱟᱹ ᱥᱮᱛᱟᱜ ᱥᱮᱛᱟᱜ ᱨᱮ ᱵᱟᱭ ᱟᱹᱨᱩᱵ ᱵᱟᱲᱟ ᱟᱠᱟᱱ ᱫᱚ ᱵᱟᱹᱧ ᱠᱚᱭᱚᱜᱟ᱾ ᱚᱱᱟᱛᱮ ᱤᱧ ᱵᱟᱵᱟ ᱦᱚᱸ ᱪᱮᱫ ᱥᱟᱭᱠᱚᱞ ᱛᱮ ᱚᱠᱟ ᱥᱮᱫ ᱥᱮᱱᱚᱜ ᱞᱟᱹᱜᱤᱫ ᱦᱟᱸᱜ᱾ ᱱᱚᱣᱟ ᱯᱮ ᱧᱮᱞᱮᱫ, ᱱᱚᱣᱟ ᱫᱚ ᱟᱞᱮ ᱚᱲᱟᱜ ᱠᱟᱱᱟ ᱱᱟᱜ᱾ ᱟᱨ ᱱᱤᱭᱟᱹ ᱫᱷᱟᱣ ᱫᱚ ᱱᱚᱜᱼᱚᱭ ᱱᱤᱝᱠᱟᱹ ᱞᱮ ᱯᱚᱛᱟᱣ ᱟᱠᱟᱫᱼᱟ᱾ ᱱᱤᱝᱠᱟᱹ ᱯᱚᱛᱟᱣ ᱦᱩᱭ ᱠᱟᱱᱟ ᱱᱟᱜ᱾ ᱟᱨ ᱱᱚᱜᱼᱚᱭ ᱛᱟᱨᱟ ᱟᱞᱮ ᱟᱹᱛᱩ ᱠᱩᱞᱦᱤ ᱪᱮᱫ ᱞᱮᱠᱟ ᱧᱮᱞᱚᱜ ᱠᱟᱱᱟ, ᱧᱮᱞᱮᱫ ᱜᱮᱭᱟ ᱯᱮ᱾ ᱚᱱᱟ ᱫᱚ ᱟᱞᱮ ᱟᱹᱛᱩ ᱠᱟᱱᱟ ᱱᱟᱜ, ᱟᱞᱮ ᱟᱹᱛᱩ ᱫᱚ ᱡᱤᱭᱟᱹᱲ ᱫᱟᱜ᱾ ᱛᱚ ᱚᱱᱮ ᱚᱱᱠᱟ ᱧᱮᱞᱚᱜ ᱠᱟᱱᱟ ᱟᱞᱮ ᱟᱹᱛᱩ ᱠᱩᱞᱦᱤ ᱠᱚ᱾ ᱦᱚᱲ ᱠᱚᱫᱚ ᱟᱹᱣᱨᱤ ᱠᱚ ᱚᱰᱚᱠᱚᱜᱼᱟ ᱦᱟᱸᱜ᱾ ᱪᱮᱫ ᱤᱧ ᱞᱟᱹᱭᱟ, ᱱᱟᱣᱟ ᱱᱟᱣᱟ ᱢᱳᱵᱟᱭᱤᱞ ᱛᱮ ᱵᱞᱚᱜ ᱤᱧ ᱵᱮᱱᱟᱣᱮᱫᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ, ᱵᱮᱥ ᱵᱩᱡᱷᱟᱹᱜ ᱠᱟᱱᱟ᱾ ᱢᱟᱲᱟᱝ ᱢᱳᱵᱟᱭᱤᱞ ᱚᱯᱮᱠᱷᱟ ᱱᱤᱛᱚᱜ ᱡᱟᱦᱟᱸ ᱢᱳᱵᱟᱭᱤᱞ ᱤᱧ ᱠᱤᱨᱤᱧ ᱟᱠᱟᱫ, ᱚᱱᱟᱛᱮ ᱵᱞᱚᱜ ᱤᱧ ᱵᱮᱱᱟᱣᱮᱫᱼᱟ, ᱡᱟᱦᱟᱸ ᱟᱹᱰᱤ ᱵᱮᱥ ᱤᱧ ᱵᱩᱡᱷᱟᱹᱣᱮᱫᱼᱟ, ᱠᱚᱢᱯᱷᱚᱨᱴᱮᱵᱚᱞ ᱜᱮ ᱵᱩᱡᱷᱟᱹᱜ ᱠᱟᱱᱟ ᱱᱚᱣᱟ ᱯᱷᱳᱱ ᱛᱮ ᱵᱞᱚᱜ ᱵᱮᱱᱟᱣ᱾ ᱛᱚ ᱪᱚᱞᱚ ᱢᱟᱲᱟᱝ ᱥᱮᱫ ᱵᱚᱱ ᱧᱮᱞᱟ᱾ ᱛᱟᱵᱚᱱ ᱫᱟᱹᱛᱟᱹᱱᱤ ᱫᱟᱹᱛᱟᱹᱱᱤ ᱛᱮ ᱱᱟᱦᱟᱜ ᱢᱩᱰᱩ ᱛᱤᱧ ᱦᱮᱡ ᱟᱠᱟᱱᱟ, ᱢᱩᱰᱩ ᱜᱟᱰᱟ᱾ ᱛᱚ ᱱᱚᱛᱮ ᱨᱮ ᱫᱟᱹᱛᱟᱹᱱᱤ ᱵᱟᱲᱟ ᱦᱩᱭᱩᱜ ᱠᱟᱱᱟ ᱦᱟᱸᱜ᱾ ᱛᱚ ᱱᱚᱜᱼᱚᱭ ᱱᱤᱝᱠᱟ ᱟᱞᱮ ᱥᱮᱫ ᱫᱚ ᱢᱩᱰᱩ ᱢᱮᱱᱟᱜᱼᱟ, ᱡᱟᱹᱥᱛᱤ ᱢᱟᱨᱟᱝ ᱢᱩᱰᱩ ᱫᱚ ᱵᱟᱝ ᱠᱟᱱᱟ, ᱦᱩᱰᱤᱧ ᱫᱷᱟᱨᱟ ᱠᱟᱱᱟ, ᱜᱟᱰᱟ ᱦᱚᱸᱞᱮ ᱢᱮᱱᱟ ᱟᱞᱮ ᱫᱚ᱾ ᱴᱟᱺᱰᱤ ᱫᱤᱥᱚᱢ ᱦᱚᱲ ᱫᱚ ᱚᱱᱛᱮ ᱫᱚ ᱜᱟᱰᱟ ᱢᱮᱱᱟᱜᱼᱟ ᱪᱮ ᱜᱟᱰᱟ ᱠᱚ ᱢᱮᱱᱟ, ᱱᱚᱣᱟ ᱫᱚ ᱦᱩᱱᱟᱹᱝ ᱟᱠᱚ ᱫᱚ ᱢᱩᱰᱩ ᱠᱚ ᱢᱮᱱᱟ, ᱵᱟᱴ ᱟᱞᱮ ᱥᱮᱫ ᱫᱚ ᱜᱟᱰᱟ ᱦᱚᱸᱞᱮ ᱢᱮᱱ ᱜᱮᱭᱟ ᱵᱷᱟᱹᱭ ᱱᱚᱣᱟ ᱫᱚ᱾ ᱪᱮᱫᱟᱜ ᱥᱮ ᱱᱚᱛᱮ ᱫᱚ ᱱᱤᱱᱟᱹᱜ ᱢᱟᱨᱟᱝ ᱢᱟᱨᱟᱝ ᱜᱟᱰᱟ ᱜᱮ ᱢᱮᱱᱟᱜᱼᱟ ᱪᱮ ᱢᱩᱰᱩ ᱠᱟᱱᱟ᱾ ᱛᱚ ᱠᱚᱢᱮᱱᱴ ᱨᱮ ᱞᱟᱹᱭ ᱯᱮ ᱱᱚᱣᱟ ᱠᱚᱫᱚ᱾ ᱱᱚᱜᱼᱚᱭ ᱱᱤᱝᱠᱟ ᱢᱮᱱᱟᱜᱼᱟ, ᱱᱚᱛᱮ ᱦᱚᱸ ᱫᱟᱜ ᱢᱮᱱᱟᱜ ᱜᱮᱭᱟ ᱚᱱᱠᱟ ᱠᱚᱢ ᱥᱚᱢ, ᱟᱨ ᱱᱟᱛᱮ ᱦᱚᱸ ᱫᱟᱜ᱾ ᱛᱚ ᱫᱟᱹᱛᱟᱹᱱᱤ ᱵᱟᱲᱟ ᱦᱩᱭᱩᱜᱼᱟ, ᱱᱚᱣᱟ ᱠᱚᱨᱮ ᱦᱟᱸᱜ ᱟᱹᱨᱩᱵ ᱯᱷᱟᱨᱪᱟ ᱵᱟᱲᱟ ᱠᱟᱛᱮᱫ ᱚᱲᱟᱜ ᱥᱮᱫ ᱜᱮ ᱥᱮᱱ ᱦᱩᱭᱩᱜᱼᱟ᱾ ᱱᱤᱛᱚᱜ ᱢᱮᱱᱟᱜ ᱞᱮᱭᱟ ᱵᱟᱲᱜᱮ ᱥᱮᱫ ᱨᱮ᱾ ᱛᱚ ᱜᱟᱰᱟ ᱥᱮᱫ ᱠᱷᱚᱱ ᱫᱟᱹᱛᱟᱹᱱᱤ ᱵᱟᱲᱟ ᱦᱩᱭ ᱠᱟᱛᱮᱫ ᱱᱚᱰᱮᱧ ᱦᱮᱡ ᱮᱱᱟ ᱦᱟᱸᱜ᱾ ᱤᱧ ᱟᱭᱳ ᱛᱟᱠᱚ ᱠᱩᱸᱫᱽᱨᱤ ᱠᱟᱱᱟ ᱪᱮ ᱠᱟᱹᱨᱩᱭᱞᱟ ᱠᱚᱠᱚ ᱜᱚᱫ ᱵᱟᱲᱟᱭᱮᱫᱼᱟ ᱱᱟᱦᱟᱜ ᱦᱟᱱᱠᱤᱱ ᱫᱷᱟᱨᱟ᱾ ᱱᱩᱭ ᱫᱚ ᱵᱤᱴᱤ ᱠᱟᱱᱟᱭ, ᱜᱚᱫ ᱵᱟᱲᱟᱭᱮᱫᱼᱟ ᱠᱤᱱ ᱱᱟᱦᱟᱜ᱾ ᱱᱚᱜᱼᱚᱭ ᱱᱤᱝᱠᱟᱹ ᱢᱮᱱᱟᱜᱼᱟ ᱟᱞᱮ ᱵᱟᱲᱜᱮ ᱠᱚ ᱜᱟᱡᱟᱲ ᱟᱠᱟᱱᱟ᱾ ᱱᱚᱛᱮ ᱨᱮ ᱠᱟᱹᱴᱤᱡ ᱠᱷᱟᱯᱨᱟ ᱠᱟᱹᱴᱤᱡ ᱚᱪᱚᱜ ᱧᱚᱜ ᱠᱟᱱᱟ, ᱞᱟᱜᱟᱣᱮᱫᱼᱟ ᱞᱮ ᱤᱧ ᱜᱚᱜᱚ ᱛᱟᱞᱮ, ᱤᱧ ᱜᱚᱜᱚ᱾ ᱛᱚ ᱚᱱᱮ ᱚᱱᱠᱟ ᱱᱟᱜ᱾ ᱠᱟᱱᱟ ᱟᱞᱮᱭᱟᱜ ᱠᱷᱟᱯᱨᱟ ᱢᱮᱱᱟᱜᱼᱟ, ᱠᱷᱟᱯᱨᱟ ᱚᱲᱟᱜ ᱵᱟᱲᱜᱮ ᱯᱟᱥᱴᱟ ᱠᱟᱱᱟ ᱚᱱᱟ ᱫᱚ᱾ ᱟᱨ ᱚᱱᱮ ᱛᱟᱨᱟ ᱤᱧ ᱠᱟᱠᱟᱭ ᱫᱮᱡ ᱟᱠᱟᱱᱟ᱾ ᱛᱚ ᱚᱸᱰᱮᱱᱟᱜ ᱴᱟᱹᱞᱤ ᱞᱟᱜᱟᱣᱮᱫ ᱠᱚᱣᱟᱭ, ᱫᱟᱜ ᱡᱚᱨᱚᱜ ᱠᱟᱱᱟ, ᱫᱟᱜ ᱡᱚᱜ᱾ ᱛᱚ ᱱᱩᱠᱩ ᱠᱚ ᱞᱟᱜᱟᱣ ᱵᱟᱲᱟᱭᱮᱫ ᱠᱚᱣᱟ ᱱᱟᱦᱟᱜ, ᱡᱩᱛᱨᱟᱹᱣ ᱧᱚᱜ ᱠᱟᱠᱚ ᱠᱟᱱᱟ᱾ ᱯᱷᱟᱭᱱᱟᱞᱤ ᱜᱟᱭᱤᱥ, ᱱᱤᱛᱚᱜ ᱤᱧ ᱦᱚᱸ ᱪᱮᱛᱟᱱ ᱤᱧ ᱨᱟᱠᱟᱵ ᱮᱱᱟ ᱟᱨ ᱱᱚᱣᱟ ᱠᱷᱟᱯᱨᱟ ᱞᱮ ᱞᱟᱜᱟᱣᱮᱫᱼᱟ ᱱᱟᱦᱟᱜ, ᱱᱚᱜᱼᱚ ᱱᱤᱝᱠᱟᱹ ᱞᱟᱜᱟᱣᱮᱫ ᱟᱹᱧ ᱤᱱᱠᱟᱹ᱾ ᱟᱨ ᱱᱚᱜᱼᱚ ᱱᱤᱝᱠᱟᱹ ᱧᱮᱞᱚᱜ ᱠᱟᱱᱟ ᱱᱟᱦᱟᱜ ᱟᱞᱮ ᱚᱲᱟᱜ ᱪᱮᱛᱟᱱ ᱠᱷᱚᱱ ᱱᱟᱦᱟᱜ, ᱧᱮᱞ ᱞᱮᱫ ᱜᱮᱭᱟ ᱯᱮ᱾ ᱱᱚᱜᱼᱚᱭ ᱛᱟᱨᱟ, ᱱᱚᱜᱼᱚᱭ ᱱᱤᱝᱠᱟᱹ ᱧᱮᱞᱚᱜ ᱠᱟᱱᱟ᱾ ᱛᱚ ᱟᱹᱰᱤ ᱛᱟᱡᱟ ᱧᱮᱞᱚᱜ ᱠᱟᱱᱟ ᱱᱟᱦᱟᱜ ᱪᱮᱛᱟᱱ ᱠᱷᱚᱱᱟᱜ᱾ ᱱᱚᱛᱮ ᱚᱲᱟᱜ ᱠᱚ ᱧᱮᱞ ᱯᱮ ᱯᱟᱹᱪᱷᱞᱟᱹ ᱥᱮᱫᱟᱜ ᱪᱮᱫ ᱞᱮᱠᱟ ᱧᱮᱞᱚᱜ ᱠᱟᱱᱟ᱾ ᱛᱚ ᱱᱚᱜᱼᱚᱭ ᱱᱤᱝᱠᱟᱹ ᱛᱟᱦᱞᱮ ᱟᱞᱮ ᱚᱲᱟᱜ ᱧᱮᱞᱚᱜ ᱠᱟᱱᱟ᱾ ᱦᱟᱱᱛᱮ ᱫᱚ ᱠᱷᱟᱯᱨᱟ ᱠᱟᱜᱼᱟ ᱞᱮ ᱟᱫᱷᱟ ᱫᱚ, ᱟᱨ ᱱᱚᱛᱮ ᱦᱚᱸ ᱠᱷᱟᱯᱨᱟ ᱜᱮ, ᱱᱚᱛᱮ ᱦᱚᱸ ᱠᱷᱟᱯᱨᱟ ᱜᱮ, ᱵᱟᱞᱮ ᱵᱚᱫᱚᱞᱮᱜᱼᱟ᱾ ᱛᱤᱥ ᱞᱮ ᱵᱚᱫᱚᱞᱟ ᱦᱟᱸᱜ᱾ ᱟᱨ ᱦᱟᱱᱟ ᱠᱚᱨᱮ ᱚᱲᱟᱜ ᱯᱮ ᱧᱮᱞᱮᱫ ᱜᱮᱭᱟ ᱪᱮᱫ ᱞᱮᱠᱟ ᱧᱮᱞᱚᱜ ᱠᱟᱱᱟ᱾ ᱦᱟᱱᱟᱛᱮ ᱠᱚ ᱪᱮᱛᱟᱱ ᱠᱷᱚᱱᱟᱜ ᱫᱚ ᱟᱹᱰᱤ ᱪᱮᱦᱨᱟ ᱧᱮᱞᱚᱜᱼᱟ ᱯᱟᱞᱮᱱ᱾ ᱯᱟᱞᱮᱫ ᱟᱞᱮᱭᱟᱜ ᱦᱚᱸ ᱯᱟᱠᱟ ᱚᱲᱟᱜ ᱛᱟᱦᱮᱱ ᱠᱷᱟᱱ ᱪᱮᱛᱟᱱ ᱠᱷᱚᱱᱟᱜ ᱛᱤᱱᱟᱹᱜ ᱪᱮᱦᱨᱟᱧ ᱧᱮᱞᱟ ᱦᱩᱱᱟᱹᱝ᱾ ᱮᱠᱪᱩᱭᱮᱞᱤ ᱢᱮᱱ ᱞᱮᱠᱷᱟᱱ ᱤᱧ ᱫᱚ ᱠᱷᱟᱹᱞᱤ ᱜᱮ ᱱᱟᱜ ᱤᱧ ᱫᱮᱡ ᱟᱠᱟᱱᱟ᱾ ᱛᱚ ᱢᱟᱲᱟᱝ ᱥᱮᱫ ᱚᱱᱟ ᱠᱷᱟᱯᱨᱟ ᱠᱚᱜᱮᱧ ᱨᱟᱠᱟᱵ ᱜᱚᱲᱚ ᱟᱫᱮᱭᱟ ᱟᱨ ᱱᱤᱛᱚᱜ ᱫᱚ ᱠᱷᱟᱹᱞᱤ ᱜᱤᱧ ᱫᱮᱡ ᱟᱠᱟᱱᱟ ᱤᱧ ᱫᱚ ᱱᱟᱜ᱾ ᱠᱷᱟᱹᱞᱤ ᱧᱮᱞ ᱧᱚᱜᱟᱹᱧ ᱪᱮᱫ ᱞᱮᱠᱟ ᱧᱮᱞᱚᱜ ᱠᱟᱱᱟ ᱪᱮᱛᱟᱱ ᱠᱷᱚᱱᱟᱜ᱾ ᱟᱹᱰᱤ ᱫᱤᱱ ᱠᱷᱚᱱᱟᱜ ᱫᱮᱡ ᱦᱚᱸ ᱵᱟᱝ ᱠᱷᱟᱯᱨᱟ ᱚᱲᱟᱜ ᱪᱮᱛᱟᱱ, ᱛᱚ ᱫᱮᱡ ᱧᱚᱜᱚᱜ ᱠᱟᱹᱱᱟᱹᱧ ᱠᱷᱟᱯᱨᱟ ᱚᱲᱟᱜ ᱪᱮᱛᱟᱱ᱾ ᱯᱟᱠᱟ ᱚᱲᱟᱜ ᱢᱟ ᱵᱟᱹᱪᱩᱜ ᱟᱱᱟ ᱛᱟᱞᱮ, ᱛᱤᱥ ᱨᱤᱧ ᱫᱮᱡ ᱫᱟᱲᱮᱭᱟᱜᱼᱟ ᱪᱮ ᱢᱟ ᱯᱟᱠᱟ ᱚᱲᱟᱜ ᱫᱚ᱾ ᱛᱚ ᱟᱞᱮᱭᱟᱜ ᱠᱷᱟᱯᱨᱟ ᱚᱲᱟᱜ ᱨᱮᱧ ᱫᱮᱡ ᱱᱟᱹᱢᱟᱹᱭ ᱧᱚᱜ ᱠᱟᱱᱟ ᱱᱤᱝᱠᱟᱹᱱᱟᱜ᱾ ᱱᱤᱛᱚᱜ ᱫᱚ ᱛᱟᱵᱚᱱ ᱧᱤᱫᱟᱹ ᱠᱟᱱᱟ ᱱᱟᱦᱟᱜ᱾ ᱴᱟᱭᱤᱢ ᱫᱚ ᱦᱩᱭᱩᱜ ᱠᱟᱱᱟ 8ᱴᱟ, 8ᱴᱟ ᱠᱷᱚᱡ ᱯᱟᱨᱚᱢ ᱠᱟᱱᱟ ᱱᱟᱦᱟᱜ᱾ ᱛᱚ ᱮᱱᱟᱝ ᱠᱟᱹᱢᱤ ᱵᱟᱲᱟ ᱠᱟᱛᱮᱫ ᱟᱹᱰᱤ ᱜᱟᱱ ᱛᱟᱭᱚᱢ ᱛᱮ ᱡᱟᱹᱯᱤᱫ ᱵᱟᱲᱟ ᱠᱚ ᱦᱩᱭᱱᱟ, ᱫᱟᱬᱟ ᱵᱟᱲᱟ ᱠᱚ, ᱩᱢ ᱵᱟᱲᱟ ᱠᱚ ᱦᱩᱭᱱᱟ, ᱤᱱᱟᱹ ᱯᱚᱨᱮ ᱵᱞᱚᱜ ᱜᱮ ᱵᱟᱹᱧ ᱵᱮᱱᱟᱣ ᱫᱟᱲᱮᱭᱟᱫᱟ ᱤᱧ᱾ ᱛᱚ ᱰᱟᱭᱨᱮᱠᱴ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱤᱧ ᱢᱩᱪᱟᱹᱫ ᱠᱟᱜ ᱠᱟᱱᱟ ᱱᱚᱣᱟ ᱵᱞᱚᱜ ᱫᱚ᱾ ᱟᱨ ᱱᱚᱜᱼᱚᱭ ᱛᱟᱨᱟ ᱧᱤᱫᱟᱹ ᱠᱟᱱᱟ ᱱᱟᱦᱟᱜ᱾ ᱛᱚ ᱪᱮᱫ ᱞᱮᱠᱟ ᱯᱮ ᱠᱩᱥᱤᱭᱟᱫᱟ ᱵᱞᱚᱜ ᱞᱟᱹᱭ ᱯᱮ᱾ ᱡᱩᱫᱤ ᱯᱮ ᱠᱩᱥᱤᱭᱟᱜᱼᱟ ᱮᱸᱰᱮᱠᱷᱟᱱ ᱠᱚᱱᱴᱤᱱᱤᱭᱩ ᱵᱞᱚᱜ ᱵᱮᱱᱟᱣ ᱦᱩᱭᱩᱜᱼᱟ, ᱟᱨ ᱵᱟᱯᱮ ᱠᱩᱥᱤᱭᱟᱜ ᱠᱷᱟᱱ ᱱᱟᱦᱟᱜ ᱪᱷᱟᱲᱵᱤᱲ ᱵᱮᱱᱟᱣ ᱦᱩᱭᱩᱜᱼᱟ ᱱᱟᱦᱟᱜ᱾ ᱚᱠᱟ ᱠᱚᱨᱮ ᱯᱨᱳᱜᱨᱟᱢ ᱵᱞᱚᱜ ᱠᱚ ᱱᱟᱦᱟᱜ, ᱯᱨᱳᱜᱨᱟᱢ ᱚᱱᱮ ᱡᱟᱦᱟᱸ ᱠᱚᱨᱮ ᱦᱩᱭᱩᱜᱼᱟ ᱡᱟᱦᱟᱱᱟᱜ ᱠᱚᱜᱮ, ᱟᱨ ᱵᱮᱥ ᱵᱮᱥ ᱯᱟᱨᱠ ᱠᱚ, ᱚᱱᱠᱟᱱ ᱡᱟᱭᱜᱟ ᱠᱚᱨᱮ ᱵᱞᱚᱜ ᱵᱮᱱᱟᱣ ᱦᱩᱭᱩᱜᱼᱟ᱾ ᱟᱨ ᱚᱠᱚᱭ ᱠᱚ ᱤᱧ ᱞᱮᱠᱟᱱ ᱦᱩᱰᱤᱧ ᱦᱩᱰᱤᱧ ᱵᱞᱚᱜᱟᱨ ᱠᱚᱯᱮ ᱧᱮᱞ ᱵᱷᱤᱰᱤᱭᱳ, ᱛᱚ ᱠᱚᱢᱮᱱᱴ ᱛᱮ ᱞᱟᱹᱭᱟᱹᱧ ᱯᱮ, ᱮᱱᱠᱷᱟᱱ ᱤᱱᱥᱴᱟᱜᱨᱟᱢ ᱨᱮ ᱠᱚᱢᱮᱱᱴ ᱯᱮ᱾ ᱛᱚ ᱟᱯᱮ ᱦᱚᱸ ᱥᱟᱯᱳᱨᱴ ᱤᱧ ᱮᱢᱟ ᱯᱮᱭᱟ ᱤᱧ ᱥᱮᱫ ᱠᱷᱚᱱᱟᱜ ᱡᱟᱦᱟᱸ ᱛᱤᱱᱟᱹᱜ ᱤᱧ ᱫᱟᱲᱮᱭᱟᱜᱼᱟ᱾ ᱟᱨ ᱡᱟᱹᱥᱛᱤ ᱵᱟᱹᱧ ᱢᱮᱱᱟ, ᱪᱮᱱᱮᱞ ᱥᱟᱵᱥᱠᱨᱟᱭᱤᱵ ᱯᱮ ᱟᱨ ᱞᱟᱭᱤᱠ ᱧᱚᱜ ᱠᱟᱜ ᱯᱮ, ᱦᱩᱭᱱᱟ᱾ ᱛᱚ ᱛᱮᱦᱮᱧᱟᱜ ᱵᱞᱚᱜ ᱫᱚ ᱱᱤᱱᱟᱹᱜ ᱜᱮ᱾ ᱤᱧᱟᱹᱜ ᱵᱞᱚᱜ ᱫᱚ ᱱᱚᱰᱮ ᱜᱮ ᱛᱚᱠᱷᱚᱱᱤᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ᱾